ᱟᱹᱰᱤ ᱟᱠᱚᱴ ᱟᱠᱟᱱᱟ᱾ ᱪᱤᱠᱟᱹ ᱵᱟᱞᱟ ᱮᱱᱮᱡ? ᱳᱦᱳ, ᱚᱱᱟ ᱛᱮᱜᱮ ᱵᱟᱝ ᱛᱩᱢᱫᱟᱜ ᱴᱟᱢᱟᱠ ᱮᱱᱮᱡ ᱫᱚ ᱟᱹᱲᱤᱥᱟᱜ ᱠᱟᱱᱟ ᱯᱮ ᱵᱟᱝ? ᱰᱤᱡᱮ ᱵᱟᱞᱟ ᱮᱱᱮᱡ ᱛᱮᱫᱚ ᱪᱮᱫ ᱠᱚ ᱛᱟᱯᱮ ᱦᱤᱞᱟᱹᱜ ᱟᱛᱟᱨ ᱢᱮᱛᱟᱢ ᱥᱤᱢᱟᱹ ᱵᱟᱹᱱᱩᱜ᱾ ᱳᱦᱳ, ᱚᱱᱟ ᱛᱮᱜᱮ ᱥᱟᱞᱟ ᱱᱚᱣᱟ ᱛᱩᱢᱫᱟᱜ ᱴᱟᱢᱟᱠ ᱮᱱᱮᱡ ᱫᱚᱠᱚ ᱟᱹᱲᱤᱥᱟᱜ ᱠᱟᱱᱟ ᱵᱟᱝ ᱥᱮ? ᱥᱟᱞᱟ, ᱛᱩᱢᱫᱟᱜ ᱴᱟᱢᱟᱠ ᱮᱱᱮᱡ ᱛᱮ ᱪᱮᱫ ᱥᱟᱞᱟ ᱱᱚᱣᱟ ᱦᱤᱞᱟᱹᱜᱼᱟ? ᱱᱚᱣᱟ ᱦᱤᱞᱟᱹᱜᱼᱟ? ᱟᱨ ᱰᱤᱡᱮ ᱵᱟᱞᱟ ᱮᱱᱮᱡ ᱛᱮᱠᱷᱟᱱ ᱫᱚ ᱱᱚᱣᱟ ᱦᱚᱸ ᱦᱤᱞᱟᱹᱜᱼᱟ, ᱟᱨᱦᱚᱸ ᱱᱚᱣᱟ ᱦᱚᱸ ᱦᱤᱞᱟᱹᱜᱼᱟ᱾ ᱩᱰᱤᱭᱟ ᱠᱚᱲᱟ ᱫᱚᱠᱚ ᱚᱱᱠᱟᱛᱮ ᱱᱚᱣᱟ ᱰᱤᱡᱮ ᱵᱟᱞᱟ ᱮᱱᱮᱡ ᱛᱮᱜᱮ ᱮᱱᱠᱷᱟᱱ ᱫᱚ ᱯᱷᱮᱢᱟᱥ ᱠᱟᱱᱟ ᱵᱟᱝ? ᱟᱨ ᱛᱩᱢᱫᱟᱜ ᱴᱟᱢᱟᱠ ᱮᱱᱮᱡ ᱫᱚᱠᱚ ᱟᱹᱲᱤᱥᱟᱜ ᱠᱟᱱᱟ ᱱᱮᱛᱟᱨ ᱠᱩᱲᱤ ᱫᱚ ᱵᱟᱝ ᱥᱮ? ᱳᱦᱳ, ᱛᱮᱦᱮᱧ ᱮᱱᱟᱝ ᱵᱟᱲᱟᱭ ᱠᱮᱫ ᱤᱧ ᱫᱚ ᱮᱱᱠᱷᱟᱱ ᱫᱚ ᱵᱟᱝ᱾ ᱪᱮᱫ ᱨᱮ ᱵᱷᱟᱹᱭ, ᱱᱚᱰᱮᱢ ᱫᱩᱲᱩᱵ ᱟᱠᱟᱱ ᱫᱚ ᱪᱮᱫ ᱟᱢ ᱚᱱᱠᱟᱢ ᱩᱭᱩᱝᱮᱜᱼᱟ? ᱦᱳᱭ, ᱠᱟᱹᱴᱤᱡ ᱨᱤᱞᱥ ᱠᱟᱹᱴᱤᱡ ᱧᱮᱞ ᱧᱚᱜᱮᱫ ᱛᱟᱦᱮᱱ᱾ ᱟᱫᱮᱭᱟ ᱩᱰᱤᱭᱟ ᱠᱚᱲᱟᱭᱟ ᱠᱚ ᱵᱮᱱᱟᱣ ᱟᱠᱟᱫᱼᱟ ᱵᱷᱟᱹᱭ, ᱟᱹᱰᱤ ᱠᱚᱲᱟ᱾ ᱱᱚᱣᱟ ᱰᱤᱡᱮ ᱵᱟᱞᱟ ᱥᱮᱨᱮᱧ ᱠᱷᱟᱱ ᱫᱚ ᱠᱩᱲᱤᱢ ᱪᱤᱠᱟ ᱠᱚᱣᱟ? ᱜᱷᱟᱭ ᱜᱷᱟᱭ᱾ ᱥᱮᱭᱟ ᱡᱤᱞ ᱨᱮ ᱨᱚ ᱠᱚ ᱟᱹᱪᱩᱨᱚᱜ ᱞᱮᱠᱟ᱾ ᱟᱨ ᱛᱩᱢᱫᱟᱜ ᱴᱟᱢᱟᱠ ᱛᱮᱢ ᱨᱩ ᱟᱠᱟᱫ ᱠᱷᱟᱱ ᱫᱚ ᱵᱟᱹᱵᱩ ᱪᱤᱞᱤ ᱦᱚᱸ ᱵᱟᱢ ᱧᱟᱢ ᱠᱚᱣᱟ᱾ ᱢᱤᱫᱴᱟᱝ ᱵᱚᱢ ᱧᱩᱨᱮᱱ ᱞᱮᱠᱟ ᱤᱭᱟᱹᱨᱮ, ᱢᱟᱱᱮ ᱵᱚᱛᱚᱨ ᱛᱮᱠᱚ ᱫᱟᱹᱲᱟ᱾ ᱰᱷᱟᱹᱣ ᱢᱟᱹᱨᱤ ᱚᱛ ᱨᱮ ᱧᱩᱨᱮᱱᱟ ᱵᱚᱢ, ᱡᱟᱦᱟᱸ ᱞᱮᱠᱟ ᱧᱩᱨ ᱠᱟᱛᱮ ᱵᱚᱛᱚᱨ ᱛᱮ ᱦᱚᱲ ᱠᱚ ᱫᱟᱹᱲ ᱪᱟᱵᱟᱭᱟ, ᱱᱤᱛᱚᱜ ᱚᱱᱠᱟ ᱛᱩᱢᱫᱟᱜ ᱴᱟᱢᱟᱠᱮᱢ ᱨᱩ ᱟᱠᱟᱫ ᱢᱟᱱᱮ ᱫᱚ ᱟᱹᱛᱩ ᱨᱮᱦᱚᱸ ᱵᱟᱠᱚ ᱛᱟᱦᱮᱱᱟ᱾ ᱚᱠᱟ ᱥᱮᱫ ᱠᱚᱠᱚ ᱫᱟᱹᱲ ᱪᱟᱵᱟᱭᱟ, ᱧᱤᱨ ᱪᱟᱵᱟᱜ ᱟᱠᱚ, ᱛᱟᱨ ᱥᱤᱢᱟᱹ ᱵᱟᱹᱱᱩᱜ᱾ ᱭᱟ, ᱢᱟᱥᱮ ᱧᱮᱞ ᱧᱚᱜᱟ, ᱤᱧ ᱦᱚᱸ ᱪᱮᱫ ᱞᱮᱠᱟᱱᱟᱜ ᱧᱮᱞ ᱢᱮ᱾ ᱠᱟᱱᱟ, ᱭᱟ, ᱢᱟᱥᱮ ᱧᱮᱞ ᱧᱮᱞ ᱦᱚᱪᱚ ᱢᱤᱭᱟᱹᱧ, ᱧᱮᱞ ᱢᱮ᱾ ᱪᱮᱫ ᱞᱮᱠᱟ, ᱧᱮᱞ ᱢᱮᱥᱮ᱾ ᱛᱚ᱾ ᱟᱫᱚ ᱵᱟᱠᱷᱟᱱ, ᱭᱟ, ᱚᱱᱟ ᱛᱮᱜᱤᱧ ᱢᱮᱛᱟᱢ ᱠᱟᱱ᱾ ᱚᱱᱟ ᱛᱮᱜᱮ ᱥᱟᱞᱟ ᱛᱩᱢᱫᱟᱜ ᱴᱟᱢᱟᱠ ᱮᱱᱮᱡ ᱫᱚ ᱵᱟᱠᱚ ᱠᱩᱥᱤᱭᱟᱜ ᱠᱟᱱᱟ, ᱱᱚᱣᱟ ᱰᱤᱡᱮ ᱮᱱᱮᱡ ᱜᱮᱠᱚ ᱠᱩᱥᱤᱭᱟᱜ ᱠᱟᱱᱟ᱾ ᱦᱳᱭ, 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 ᱤᱱᱟᱹ ᱦᱤᱞᱳᱜ ᱦᱟᱸᱰᱮ ᱞᱟᱜᱽᱬᱮ ᱮᱱᱮᱡ ᱵᱚ ᱥᱮᱱ ᱞᱮᱱᱟ᱾ ᱛᱩᱢᱫᱟᱜ ᱴᱟᱢᱟᱠ ᱨᱩᱭᱮᱱᱟ, ᱚᱠᱚᱭ ᱠᱩᱲᱤ ᱠᱚ ᱚᱰᱚᱠ ᱞᱮᱱᱟ? ᱟᱫ ᱪᱟᱵᱟᱭᱮᱱᱟ ᱠᱚ ᱭᱟ, ᱪᱤᱞᱤ ᱦᱚᱸ ᱵᱟᱠᱚ ᱛᱟᱦᱮᱸ ᱞᱮᱱᱟ᱾ ᱦᱮᱸ, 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 ᱦᱮᱸ᱾ ᱥᱟᱞᱟ ᱤᱱᱟᱹ ᱦᱤᱞᱳᱜ ᱦᱚᱸ ᱚᱱᱟ ᱛᱮᱜᱮ ᱞᱟᱜᱽᱬᱮ ᱮᱱᱮᱡ ᱨᱮᱫᱚ ᱥᱟᱞᱟ ᱪᱤᱞᱤ ᱦᱚᱸ ᱵᱟᱝ ᱠᱚ ᱦᱮᱡ ᱞᱮᱱᱟ ᱵᱟᱝ ᱥᱮᱭᱟ᱾ ᱨᱩ ᱨᱩ ᱛᱮ ᱤᱧᱟᱹᱜ ᱦᱚᱸ ᱛᱤ ᱠᱚ ᱠᱷᱟᱨᱟᱯ ᱪᱟᱵᱟᱭᱮᱱ ᱫᱚ᱾ ᱭᱟ, ᱟᱫᱚ ᱨᱟᱹᱯᱩᱫ ᱨᱟᱹᱯᱩᱫ ᱢᱳᱵᱟᱭᱤᱞ ᱨᱮᱦᱚᱸ ᱪᱟᱹᱞᱩᱭ ᱢᱮᱥᱮ ᱟᱢ ᱫᱚ ᱰᱤᱡᱮ ᱥᱮᱨᱮᱧ᱾ ᱧᱮᱞ ᱢᱮ ᱥᱟᱞᱟ᱾ ᱦᱟᱭ ᱯᱷᱟᱭ ᱠᱚ ᱚᱰᱚᱠ᱾ ᱥᱮ ᱠᱟᱹᱴᱤᱡ ᱟᱨᱦᱚᱸ ᱧᱮᱞ ᱧᱚᱜ ᱦᱚᱪᱚᱧ ᱢᱮ᱾ ᱩᱰᱤᱭᱟ ᱠᱚᱲᱟ ᱧᱮᱞᱚᱜ ᱠᱟᱱᱟ, ᱠᱚᱲᱟ ᱜᱮ᱾ ᱦᱳᱭ, ᱟᱢ ᱢᱟ ᱧᱮᱞ ᱢᱮ ᱟᱨᱦᱚᱸ᱾ ᱟᱯᱮ ᱚᱠᱟ? ᱵᱟᱵᱟᱨᱤ, ᱵᱟᱵᱟᱨᱤ, ᱵᱟᱵᱟᱨᱤ᱾ ᱤᱭᱟᱹᱭᱟ᱾ ᱩᱥᱟ ᱯᱷᱮᱱ ᱞᱮᱠᱟ, ᱩᱥᱟ ᱯᱷᱮᱱ ᱞᱮᱠᱟ ᱭᱟ᱾ ᱨᱟᱭ, ᱨᱟᱭ ᱜᱚᱫ ᱠᱮᱫ ᱫᱚᱭᱟ, ᱥᱟᱹᱨᱤ ᱜᱮᱭᱟ᱾ ᱭᱟ, ᱛᱮᱦᱮᱧ ᱮᱱᱟᱝ ᱤᱧ ᱵᱟᱲᱟᱭᱮᱫ ᱫᱚ ᱞᱟᱹᱭᱟ᱾ ᱧᱮᱞ ᱠᱮᱜᱼᱟᱢ ᱥᱮ, ᱧᱮᱞ ᱠᱮᱜᱼᱟᱢ? ᱥᱟᱞᱟ, ᱩᱥᱟ ᱯᱷᱮᱱ ᱞᱮᱠᱟ ᱥᱟᱞᱟ᱾ ᱫᱩᱜᱤ ᱢᱟᱹᱭ ᱨᱟᱭ ᱨᱟᱭ ᱜᱮ ᱟᱹᱪᱩᱨ ᱠᱮᱫ ᱫᱚᱭ, ᱱᱚᱝᱠᱟ ᱜᱮ ᱨᱟᱭ ᱨᱟᱭ ᱜᱮ ᱟᱹᱪᱩᱨ ᱠᱮᱜᱼᱟᱭ᱾ ᱵᱟᱲᱟᱭᱮᱜᱼᱟᱢ ᱥᱮ ᱵᱟᱝᱟ? ᱪᱮᱫ ᱞᱮᱠᱟ ᱦᱤᱞᱟᱹᱣ ᱠᱮᱜᱼᱟ? ᱟᱨ ᱱᱚᱣᱟ ᱢᱟ ᱢᱟᱱᱮ ᱟᱵᱚ ᱰᱤᱰᱷᱟᱹᱣᱲᱤ ᱠᱚ, ᱤᱭᱟᱹ ᱠᱚᱵᱚᱱ ᱨᱩᱠᱩᱭ ᱞᱮᱠᱟ, ᱱᱚᱣᱟ ᱠᱚᱲᱟᱢ ᱢᱟ ᱫᱷᱟᱹᱞᱩᱭ ᱫᱷᱟᱹᱞᱩᱭ ᱦᱤᱞᱟᱹᱣ ᱠᱮᱜᱼᱟᱭ᱾ ᱩᱱᱤ ᱵᱩᱰᱷᱤ ᱵᱟᱱᱟᱭ ᱫᱟᱹᱲ ᱟᱠᱟᱫ ᱞᱮᱠᱟ ᱤᱧᱟᱹᱜ ᱦᱤᱞᱟᱹᱣ ᱠᱮᱫ ᱫᱚ᱾ ᱛᱮᱦᱮᱧ ᱮᱱᱟᱧ ᱵᱟᱲᱟᱭᱮᱜᱼᱟ᱾ ᱟᱨ ᱠᱩᱲᱤ ᱫᱚ ᱮᱱᱠᱷᱟᱱ ᱱᱚᱣᱟ ᱛᱩᱢᱫᱟᱜ ᱴᱟᱢᱟᱠ ᱛᱮᱫᱚ ᱵᱟᱝ ᱠᱚ ᱦᱤᱡᱩᱜᱼᱟ ᱵᱟᱥᱮ? ᱰᱤᱡᱮ ᱵᱟᱞᱟ ᱮᱱᱮᱡ ᱛᱮᱜᱮ ᱠᱚ ᱦᱤᱡᱩᱜᱼᱟ᱾ ᱟᱸᱡᱚᱢ ᱯᱮ ᱵᱚᱭᱦᱟ ᱠᱚ, ᱛᱩᱢᱫᱟᱜ ᱨᱩ ᱨᱩ ᱛᱮ ᱛᱟᱯᱮ ᱛᱤ ᱠᱚ ᱪᱟᱜᱟᱲ ᱜᱚᱫᱚᱜᱼᱟ, ᱮᱱ ᱨᱮᱦᱚᱸ ᱜᱮ ᱠᱩᱲᱤ ᱠᱚᱫᱚ ᱵᱟᱠᱚ ᱦᱤᱡᱩᱜᱼᱟ᱾ ᱰᱤᱡᱮ ᱵᱟᱞᱟ ᱮᱱᱮᱡ, ᱵᱚᱠᱥ ᱠᱚ ᱪᱟᱹᱞᱩ ᱟᱠᱟᱫ ᱠᱷᱟᱱᱮᱢ ᱠᱩᱲᱤᱢ ᱪᱮᱫ ᱞᱮᱠᱟᱢ ᱧᱟᱢ ᱠᱚᱣᱟ? ᱟᱢ ᱢᱟ ᱛᱟᱨ ᱤᱭᱟᱹ ᱜᱮ ᱵᱟᱢ ᱧᱟᱢᱟ, ᱦᱤᱥᱟᱹᱵ ᱜᱮ ᱵᱟᱢ ᱧᱟᱢᱟ᱾ ᱟᱫᱚ ᱚᱱᱟ ᱛᱮᱜᱤᱧ ᱢᱮᱛᱟᱢ ᱠᱟᱱᱟ ᱥᱮ, ᱛᱩᱢᱫᱟᱜ ᱴᱟᱢᱟᱠ ᱥᱟᱰᱮ ᱫᱚ ᱮᱠᱫᱚᱢ ᱵᱟᱡᱮ ᱜᱮᱭᱟ ᱯᱟᱞᱮ᱾ ᱤᱱᱟᱹ ᱦᱤᱞᱳᱜ ᱮ ᱟᱯᱨᱟ ᱟᱞᱮ ᱦᱚᱸ ᱦᱟᱸᱰᱮ ᱵᱟᱪᱮ ᱵᱟᱵᱚᱱ ᱩᱴᱷᱟᱹᱣᱟ ᱥᱮ, ᱦᱟᱱᱮ ᱞᱟᱜᱽᱲᱮ ᱮᱱᱮᱡ ᱚᱸᱰᱮ ᱛᱩᱢᱫᱟᱜ ᱨᱩ ᱨᱩ ᱛᱮ ᱛᱤ ᱠᱚ ᱠᱷᱟᱨᱮᱱ ᱪᱟᱠᱟᱲ ᱪᱟᱵᱟᱭᱮᱱᱟ᱾ ᱦᱳᱭ ᱭᱟ, ᱦᱳᱭ, ᱦᱳᱭ᱾ ᱭᱟ, ᱛᱩᱢᱫᱟᱜ ᱴᱟᱢᱟᱠ ᱨᱩ ᱨᱩ ᱛᱮ ᱠᱷᱟᱨᱮᱱ ᱪᱟᱵᱟᱭᱮᱱᱟ ᱤᱱᱟᱹ ᱦᱤᱞᱳᱜ ᱯᱨᱟᱭ, ᱵᱟᱠᱚ ᱦᱮᱡ ᱞᱮᱱᱟ ᱪᱤᱞᱤ ᱦᱚᱸ᱾ ᱢᱤᱫᱴᱟᱝ ᱜᱟᱱ ᱠᱩᱲᱤ ᱦᱚᱸ ᱵᱟᱠᱚ ᱦᱮᱡ ᱞᱮᱱᱟ᱾ ᱛᱚ ᱰᱤᱡᱮ ᱵᱟᱞᱟ ᱮᱱᱮᱡ ᱛᱮᱫᱚ ᱪᱮᱫ ᱢᱟᱥᱮ? ᱱᱚᱣᱟ ᱦᱚᱸ ᱦᱤᱞᱟᱹᱜᱼᱟ, ᱟᱨᱦᱚᱸ ᱱᱚᱣᱟ ᱦᱚᱸ ᱦᱤᱞᱟᱹᱜᱼᱟ᱾ ᱵᱟᱥᱮ, ᱟᱢᱮᱢ ᱞᱟᱹᱭ ᱠᱮᱫ ᱞᱮᱠᱟ ᱵᱟᱪᱮ? ᱫᱮᱞᱟᱝ ᱭᱟ, ᱱᱚᱣᱟ ᱫᱚ ᱤᱱᱟᱹᱜ ᱜᱮᱞᱟᱝ ᱧᱮᱧᱮᱞᱟ᱾ ᱚᱲᱟᱜ ᱨᱮ ᱱᱟᱦᱟᱜ ᱟᱨᱦᱚᱸ ᱟᱹᱰᱤ ᱡᱳᱨ ᱠᱚ ᱮᱜᱮᱨ ᱞᱟᱝᱟ ᱱᱟᱦᱟᱜ᱾ ᱦᱚᱞᱟ ᱢᱟ ᱤᱧ ᱢᱟ ᱟᱹᱭᱩᱵ ᱵᱮᱲᱟ ᱥᱟᱦᱟᱱ ᱯᱟᱲᱟᱜ ᱠᱚ ᱢᱮᱛᱟᱫᱤᱧ ᱠᱷᱟᱱ ᱵᱟᱹᱧ ᱯᱟᱲᱟᱜ ᱞᱮᱱᱟ᱾ ᱥᱮᱛᱟᱜ ᱨᱮ ᱯᱟᱲᱟᱜ ᱠᱚ ᱢᱮᱱ ᱟᱠᱟᱫᱤᱧᱟ, ᱱᱚᱣᱟ ᱡᱷᱟᱲᱟ ᱥᱮᱫ ᱠᱷᱚᱱ ᱫᱚ ᱛᱤᱨᱮᱞᱟᱝ ᱨᱩᱣᱟᱹᱲᱟ ᱫᱚ? ᱱᱚᱣᱟ ᱟᱢᱮᱢ ᱧᱮᱞ ᱦᱚᱪᱚ ᱠᱤᱫᱤᱧᱟ ᱮᱸᱜᱟᱢᱮᱢ ᱚᱱᱠᱟ᱾ ᱭᱟ, ᱱᱚᱣᱟ ᱢᱳᱵᱟᱭᱤᱞ ᱠᱚ ᱠᱤᱨᱤᱧ ᱥᱟᱱᱟ ᱠᱤᱫᱤᱧᱟ ᱱᱟᱦᱟᱜ ᱤᱧ ᱦᱚᱸ ᱱᱟᱦᱟᱜ᱾ ᱟᱹᱰᱤ ᱟᱠᱚᱲᱟ ᱵᱩᱡᱷᱟᱹᱜ ᱠᱟᱱᱟ ᱭᱟ᱾ ᱢᱚᱱ ᱠᱚ ᱠᱟᱹᱴᱤᱡ ᱯᱷᱩᱨᱛᱤ ᱧᱚᱜ ᱵᱩᱡᱷᱟᱹᱜ ᱠᱟᱱᱟ ᱪᱮ ᱱᱚᱝᱠᱟᱢ ᱧᱮᱞ ᱞᱮᱠᱷᱟᱱ ᱫᱚ᱾ ᱭᱟ, ᱡᱩᱨᱤ ᱜᱟᱛᱮ ᱠᱚ ᱵᱟᱢ ᱧᱟᱢ ᱠᱚ ᱨᱮᱦᱚᱸ ᱜᱮ, ᱱᱚᱝᱠᱟᱱᱟᱜ ᱠᱚᱢ ᱧᱮᱞ ᱵᱟᱲᱟᱭ ᱠᱷᱟᱱ ᱠᱟᱹᱴᱤᱡ ᱢᱚᱱᱮ ᱠᱚ ᱠᱟᱹᱴᱤᱡ ᱡᱩᱨᱤ ᱜᱟᱛᱮ ᱠᱚ ᱧᱟᱢ ᱟᱠᱟᱫ ᱠᱚ ᱞᱮᱠᱟ ᱜᱮᱢ ᱵᱩᱡᱷᱟᱹᱣ ᱜᱚᱫᱟ, ᱵᱟᱥᱮ? ᱭᱟ, ᱛᱮᱦᱮᱧ ᱫᱚᱧ ᱢᱮᱛᱟᱭᱟ, ᱵᱟᱠᱷᱟᱱ ᱤᱧ ᱵᱟᱵᱟ ᱛᱟᱹᱱᱤᱡ ᱢᱤᱫᱴᱟᱝ ᱯᱷᱳᱱᱮ ᱠᱤᱨᱤᱧ ᱦᱚᱪᱚᱭᱤᱧᱟᱹ ᱥᱟᱞᱟ᱾ ᱫᱮᱞᱟᱝ ᱪᱟᱞᱟᱜ ᱟᱞᱟᱝ, ᱫᱮᱞᱟ᱾ ᱫᱮᱞᱟᱢ ᱧᱮᱞᱮ ᱠᱷᱟᱱ᱾ ᱭᱟ, ᱦᱟᱸᱰᱮ ᱱᱤᱢ ᱫᱟᱨᱮ ᱫᱮᱡ ᱦᱚᱪᱚᱭᱮ ᱠᱟᱱᱟᱭ᱾ ᱫᱮᱞᱟ ᱱᱟ, ᱞᱟᱜᱮ ᱦᱤᱡᱩᱜ ᱢᱮ᱾ ᱢᱟ, ᱴᱟᱭᱤᱴ ᱧᱚᱜ ᱥᱟᱵ ᱢᱮ, ᱜᱷᱚᱲᱟ ᱠᱚ᱾ ᱭᱟ, ᱩᱱᱤ ᱫᱚ ᱟᱱᱰᱟᱨ ᱯᱮᱱᱴ ᱫᱚ ᱦᱚᱨᱚᱜ ᱟᱠᱟᱫ ᱥᱮ ᱵᱟᱝᱟ? ᱭᱟ, ᱥᱟᱹᱨᱤ ᱜᱮ? ᱦᱮᱸ? ᱟᱨ ᱱᱤᱢ ᱫᱟᱨᱮ ᱜᱚᱦᱚᱲᱚᱜ ᱠᱟᱱ ᱫᱚ, ᱫᱮᱡᱚᱜ ᱠᱟᱱ ᱫᱚ᱾ ᱪᱮᱞᱮ? ᱤᱧ ᱢᱮᱛᱟᱢ ᱠᱟᱱ ᱛᱟᱦᱮᱱ ᱥᱮ, ᱩᱱᱤ ᱟᱱᱰᱟᱨ ᱯᱮᱱᱴ ᱵᱟᱭ ᱦᱚᱨᱚᱜ ᱠᱟᱜ᱾ ᱱᱚᱝᱠᱟᱱ ᱦᱚᱲ ᱦᱚᱸ ᱦᱮᱱᱟᱜ ᱠᱚᱣᱟ, ᱚᱡᱚᱵ ᱦᱚᱲ ᱦᱮᱱᱟᱜ ᱠᱚᱣᱟ᱾ ᱭᱟ, ᱠᱟᱹᱴᱤᱡ ᱫᱚ ᱧᱮᱞ ᱧᱚᱜᱟᱢ ᱥᱮ ᱵᱟᱝ?